ᱡᱚᱦᱟᱨ ᱜᱮ᱾ ᱛᱮᱦᱮᱧ ᱡᱟᱦᱟᱸ ᱛᱟᱦᱮᱸ ᱠᱟᱱᱟ ᱳᱭᱮᱥᱴ ᱵᱮᱝᱜᱚᱞ ᱵᱳᱨᱰ ᱨᱮᱱᱟᱜ ᱥᱮᱠᱮᱱᱰᱟᱨᱤ, ᱡᱟᱦᱟᱸ ᱫᱚ ᱢᱟᱫᱽᱫᱷᱚᱢᱤᱠ ᱯᱚᱨᱤᱠᱠᱷᱟ, ᱚᱱᱟ ᱢᱟᱫᱽᱫᱷᱚᱢᱤᱠ ᱯᱚᱨᱤᱠᱠᱷᱟ ᱡᱟᱦᱟᱸ ᱫᱚ ᱵᱟᱝᱞᱟ ᱢᱤᱰᱤᱭᱟᱢ ᱥᱟᱶᱛᱮ ᱟᱵᱚ ᱥᱟᱱᱛᱟᱲᱤ ᱢᱤᱰᱤᱭᱟᱢ ᱥᱟᱶᱛᱮ ᱤᱝᱞᱤᱥ ᱢᱤᱰᱤᱭᱟᱢ ᱠᱚ ᱦᱩᱭᱩᱜ ᱠᱟᱱᱟ᱾ ᱚᱱᱟ ᱨᱮᱱᱟᱜ ᱡᱟᱦᱟᱸ ᱛᱮᱦᱮᱧ ᱛᱟᱦᱮᱸ ᱠᱟᱱᱟ ᱥᱟᱵᱡᱮᱠᱴ ᱨᱮᱱᱟᱜ ᱯᱚᱨᱤᱠᱠᱷᱟ, ᱵᱷᱩᱜᱳᱞ, ᱚᱛᱱᱚᱜ, ᱚᱱᱟ ᱨᱮᱱᱟᱜ ᱡᱟᱦᱟᱸ ᱮᱱᱥᱟᱨ ᱠᱚ ᱦᱩᱭᱩᱜᱼᱟ, MCQ ᱠᱚ ᱮᱱᱥᱟᱨ, ᱚᱱᱟᱧ ᱞᱟᱹᱭᱮᱫ ᱛᱟᱵᱚᱱᱟ ᱜᱤᱫᱽᱨᱟᱹ ᱠᱚᱣᱟᱜ ᱥᱩᱵᱤᱫᱷᱟᱨᱛᱷᱮ, ᱡᱟᱛᱮ ᱠᱚ ᱵᱩᱡᱷᱟᱹᱣ ᱧᱟᱢ ᱫᱟᱲᱮᱭᱟᱜ ᱢᱟ᱾ 1 ᱫᱟᱜᱽ ᱨᱮᱱᱟᱜ, 1 ᱮᱨ 1 ᱨᱮᱱᱟᱜ ᱦᱩᱭᱩᱜ ᱠᱟᱱᱟ, ᱚᱱᱟ ᱫᱚ ᱯᱩᱧᱡᱚ ᱠᱷᱤᱭᱟᱹᱣ ᱦᱩᱭᱩᱜᱼᱟ ᱮᱱᱥᱟᱨ, ᱥᱮ ᱛᱮᱞᱟ ᱦᱩᱭᱩᱜ ᱠᱟᱱᱟ᱾ ᱟᱨ 1 ᱮᱨ 2 ᱨᱮᱱᱟᱜ ᱦᱩᱭᱩᱜ ᱠᱟᱱᱟ ᱢᱤᱥᱤᱥᱤᱯᱤ, ᱢᱤᱥᱳᱨᱤ᱾ ᱟᱨ 1 ᱮᱨ 3 ᱨᱮᱱᱟᱜ ᱦᱩᱭᱩᱜ ᱠᱟᱱᱟ ᱦᱮᱨᱤᱠᱮᱱ᱾ ᱟᱨ ᱦᱩᱭᱩᱜ ᱠᱟᱱᱟ 1 ᱮᱨ 4 ᱫᱟᱜᱽ ᱨᱮᱱᱟᱜ ᱛᱮᱞᱟ ᱡᱟᱦᱟᱸ ᱫᱚ ᱦᱩᱭᱩᱜ ᱠᱟᱱᱟ ᱡᱟᱹᱲᱤ ᱨᱮᱱᱟᱜ ᱢᱤᱫᱴᱟᱝ ᱫᱟᱹᱭᱠᱟᱹ ᱦᱩᱭᱩᱜ ᱠᱟᱱᱟ᱾ ᱟᱨ ᱡᱩᱫᱤᱭᱳ ᱱᱚᱰᱮ ᱫᱚ ᱮᱠᱪᱩᱭᱮᱞᱤ ᱮᱱᱥᱟᱨ ᱦᱩᱭᱩᱜ ᱠᱟᱛᱷᱟ ᱠᱟᱱᱟ ᱥᱤᱞᱰ, ᱚᱱᱟ ᱥᱟᱶᱛᱮ ᱜᱮ ᱡᱟᱹᱲᱤ ᱢᱟᱱᱮ ᱡᱮᱦᱮᱛᱩ ᱡᱟᱦᱟᱸ ᱡᱚᱨᱚᱜ ᱠᱟᱱᱟ, ᱦᱮᱸ ᱥᱮ ᱵᱟᱝ, ᱢᱟᱱᱮ ᱡᱟᱦᱟᱸ ᱠᱚ ᱞᱟᱹᱭᱮᱫ ᱠᱟᱱᱟ ᱡᱮ ᱚᱫᱷᱚᱠᱷᱮᱯᱚᱱᱚᱜ ᱠᱟᱱᱟ ᱡᱟᱦᱟᱸ, ᱚᱱᱟ ᱫᱚ ᱠᱤᱱᱛᱩ ᱮᱠᱪᱩᱭᱮᱞᱤ ᱱᱚᱰᱮ ᱢᱟᱱᱮ ᱥᱤᱥᱤᱨ ᱦᱚᱸ ᱠᱤᱱᱛᱩ ᱛᱮᱞᱟ ᱦᱩᱭ ᱫᱟᱲᱮᱭᱟᱜᱼᱟ, ᱦᱮᱸ ᱥᱮ᱾ ᱛᱚ ᱫᱮᱠᱷᱟ ᱡᱟᱠ᱾ ᱟᱨ ᱱᱚᱰᱮ ᱠᱟᱱᱟ ᱡᱟᱦᱟᱸ 1 ᱮᱨ 5, ᱚᱱᱟ ᱫᱚ ᱦᱩᱭᱩᱜ ᱠᱟᱱᱟ ᱱᱚᱰᱮ ᱛᱮᱞᱟ ᱦᱩᱭᱩᱜ ᱠᱟᱱᱟ ᱡᱟᱦᱟᱸ ᱫᱚ ᱱᱚᱰᱮ ᱢᱮᱱᱟᱜ ᱟᱠᱟᱫᱟ ᱡᱮ ᱚᱱᱟ ᱫᱚ ᱦᱩᱭᱩᱜ ᱠᱟᱱᱟ ᱫᱷᱟᱹᱨᱛᱤᱭᱟᱜ ᱟᱹᱪᱩᱨ ᱯᱟᱭᱟ, ᱡᱟᱦᱟᱸ ᱠᱚ ᱫᱷᱟᱹᱨᱛᱤᱭᱟᱜ ᱟᱵᱚᱨᱛᱚᱱ ᱡᱟᱦᱟᱸ ᱠᱚ ᱞᱟᱹᱭᱫᱟ ᱡᱮ ᱚᱱᱟ ᱫᱷᱟᱹᱨᱛᱤᱭᱟᱜ ᱟᱹᱪᱩᱨ ᱫᱟᱨᱟᱛᱮ ᱜᱷᱚᱴᱟᱜᱼᱟ, ᱮᱱᱥᱟᱨ ᱠᱟᱱᱟ ᱚᱱᱟ᱾ ᱟᱨ 1 ᱮᱨ 6 ᱦᱩᱭᱩᱜ ᱠᱟᱱᱟ ᱡᱮ ᱵᱟᱱ ᱰᱟᱠᱟ ᱠᱟᱛᱷᱟ ᱠᱟᱱᱟ, ᱚᱱᱟ ᱫᱚ ᱵᱟᱱ ᱡᱚᱲᱟᱣ ᱢᱮᱱᱟᱜᱼᱟ᱾ ᱡᱟᱦᱟᱸ ᱫᱚ ᱡᱮ ᱫᱚᱨᱭᱟ ᱨᱮᱱᱟᱜ ᱫᱟᱜ ᱡᱚᱠᱷᱚᱱ ᱜᱮ ᱱᱟᱹᱭ ᱨᱮ ᱵᱚᱞᱚᱱ ᱠᱟᱱᱟ, ᱦᱮᱸ ᱥᱮ ᱵᱟᱝ, ᱚᱱᱟ ᱡᱚᱠᱷᱚᱱ ᱜᱮ ᱵᱟᱝ ᱥᱟᱰᱮᱜᱼᱟ, ᱚᱱᱟ ᱵᱟᱝ ᱥᱟᱰᱮ ᱞᱮᱱᱠᱷᱟᱱ ᱫᱚ ᱦᱩᱭᱩᱜ ᱠᱟᱱᱟ ᱵᱟᱱ ᱰᱟᱠᱟ, ᱟᱨ ᱥᱟᱰᱮ ᱞᱮᱱᱠᱷᱟᱱ ᱫᱚ ᱦᱩᱭᱩᱜ ᱠᱟᱱᱟ ᱪᱮᱫ, ᱥᱟᱬᱟ ᱥᱟᱰᱮ ᱠᱚ ᱞᱟᱹᱭᱟ ᱟᱨᱠᱤ᱾ ᱛᱚ ᱱᱚᱰᱮ ᱛᱮᱞᱟ ᱦᱩᱭᱩᱜ ᱠᱟᱱᱟ ᱡᱮ ᱵᱟᱱ ᱰᱟᱠᱟ ᱦᱩᱭᱩᱜᱼᱟ᱾ ᱟᱨ 1 ᱮᱨ 7 ᱨᱮ ᱡᱟᱦᱟᱸ ᱢᱮᱱᱟᱜ ᱟᱠᱟᱫᱟ, 1 ᱮᱨ 7 ᱨᱮᱱᱟᱜ ᱚᱱᱟ ᱦᱩᱭᱩᱜ ᱠᱟᱱᱟ ᱡᱮ ᱚᱱᱟ ᱫᱚ ᱡᱚᱛᱚ ᱵᱚ ᱵᱟᱲᱟᱭ ᱜᱮ ᱛᱟᱵᱚᱱᱟ, ᱡᱟᱦᱟᱸ ᱫᱚ ᱞᱟᱭᱚᱝ ᱮ ᱡᱟᱹᱥᱛᱤ ᱫᱩᱥᱟᱹᱣ ᱮᱫᱟᱭ ᱥᱮ ᱵᱟᱹᱲᱤᱡ ᱮᱫᱟᱭ, ᱚᱱᱟ ᱫᱚ ᱦᱩᱭᱩᱜ ᱠᱟᱱᱟ ᱯᱚᱞᱤᱛᱷᱤᱱ᱾ ᱟᱨ 1 ᱮᱨ 8 ᱨᱮ ᱦᱩᱭᱩᱜ ᱠᱟᱱᱟ ᱡᱮ ᱚᱱᱟ ᱫᱚ ᱦᱩᱭᱩᱜ ᱠᱟᱱᱟ ᱞᱟᱠᱷᱟ ᱰᱷᱤᱯ, ᱢᱟᱱᱮ ᱟᱭᱛᱟᱱ ᱞᱮᱠᱟᱛᱮ ᱡᱚᱛᱚ ᱠᱷᱚᱱ ᱦᱩᱰᱤᱧ ᱛᱟᱞᱢᱟ ᱥᱟᱥᱚᱱᱟᱱ ᱴᱚᱴᱷᱟ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱞᱟᱠᱷᱟ ᱰᱷᱤᱯ᱾ ᱟᱨ 1 ᱮᱨ 9 ᱨᱮᱱᱟᱜ ᱦᱩᱭᱩᱜ ᱠᱟᱱᱟ, ᱚᱱᱟ ᱫᱚ 1 ᱮᱨ 9 ᱨᱮᱱᱟᱜ ᱫᱚ ᱦᱩᱭᱩᱜ ᱠᱟᱱᱟ ᱡᱟᱦᱟᱸ ᱫᱚ ᱦᱩᱭᱩᱜ ᱠᱟᱱᱟ ᱡᱮ ᱫᱤᱦᱚᱝ, ᱫᱤᱵᱚᱝ ᱟᱨ ᱞᱳᱦᱤᱛ ᱡᱟᱦᱟᱸ ᱱᱟᱹᱭ, ᱱᱚᱜᱼᱚ ᱱᱟ ᱯᱮᱭᱟ ᱱᱟᱹᱭ ᱞᱤᱸᱜᱤ ᱢᱮᱥᱟ ᱟᱹᱛᱩ ᱪᱮᱫ ᱠᱚ ᱢᱮᱛᱟᱜ ᱠᱟᱱᱟ? ᱚᱱᱟ ᱫᱚ ᱦᱩᱭᱩᱜ ᱠᱟᱱᱟ ᱡᱮ ᱵᱨᱚᱦᱢᱚᱯᱩᱛᱨᱚ ᱦᱩᱭᱩᱜᱼᱟ᱾ ᱟᱨ 1 ᱮᱨ 10 ᱨᱮ ᱡᱟᱦᱟᱸ ᱦᱩᱭᱩᱜ ᱠᱟᱱᱟ ᱡᱮ ᱦᱮᱢᱟᱞ ᱵᱩᱨᱩ ᱨᱮᱱᱟᱜ ᱢᱤᱫᱴᱟᱝ ᱨᱟᱹᱭᱞᱟᱹ ᱫᱟᱨᱮ, ᱨᱟᱹᱭᱞᱟᱹ ᱫᱟᱨᱮ ᱫᱚ ᱦᱩᱭᱩᱜ ᱠᱟᱱᱟ ᱪᱮᱫ ᱠᱟᱱᱟ ᱫᱚ ᱯᱟᱭᱤᱱ ᱠᱟᱱᱟ ᱟᱨᱠᱤ᱾ ᱟᱨ 1ᱮᱨ 11 ᱨᱮᱱᱟᱜ ᱫᱟᱹᱭᱠᱟᱹ ᱦᱩᱭᱩᱜ ᱠᱟᱱᱟ ᱡᱟᱦᱟᱸ ᱫᱚ ᱦᱩᱭᱩᱜ ᱠᱟᱱᱟ ᱡᱮ ᱜᱚᱰᱟ ᱡᱟᱵᱟᱛᱮ ᱡᱟᱦᱟᱸ ᱠᱚ ᱞᱟᱹᱭᱟ ᱡᱮ ᱚᱱᱟ ᱫᱚ ᱦᱩᱭᱩᱜ ᱠᱟᱱᱟ ᱪᱮᱫ, ᱨᱟᱜᱤ ᱦᱩᱭᱩᱜᱼᱟ ᱟᱨᱠᱤ, ᱡᱳᱣᱟᱨ, ᱵᱟᱡᱽᱨᱟ, ᱨᱟᱜᱤ, ᱱᱚᱜᱼᱚ ᱱᱚᱣᱟ ᱠᱚ ᱦᱩᱭᱩᱜ ᱠᱟᱱᱟ ᱜᱚᱰᱟ ᱡᱟᱵᱟᱛᱤᱭᱟ, ᱡᱟᱦᱟᱸ ᱜᱚᱰᱟ ᱨᱮᱠᱚ ᱪᱟᱥᱟ᱾ ᱟᱨ ᱦᱩᱭᱩᱜ ᱠᱟᱱᱟ 1ᱮᱨ 12 ᱫᱟᱜᱽ ᱨᱮᱱᱟᱜ ᱡᱟᱦᱟᱸ ᱠᱟᱱᱟ, ᱚᱱᱟ ᱦᱩᱭᱩᱜ ᱠᱟᱱᱟ ᱥᱤᱧᱚᱛ ᱨᱮᱱᱟᱜ ᱯᱳᱭᱞᱳ ᱞᱩᱜᱽᱲᱤ ᱠᱚᱞ ᱛᱷᱟᱯᱚᱱ ᱞᱮᱱᱟ, ᱚᱨᱛᱷᱟᱛ ᱞᱩᱜᱽᱲᱤ ᱛᱮᱧ ᱦᱩᱱᱩᱨ, ᱦᱮᱸ ᱥᱮ, ᱞᱩᱜᱽᱲᱤ ᱛᱮᱧ ᱦᱩᱱᱩᱨ ᱯᱳᱭᱞᱳ ᱛᱷᱟᱯᱚᱱ ᱞᱮᱱᱟ ᱫᱚ ᱜᱷᱩᱥᱩᱲᱤ, ᱢᱟᱱᱮ ᱠᱳᱞᱠᱟᱛᱟ ᱨᱮᱱᱟᱜ ᱜᱷᱩᱥᱩᱲᱤ ᱨᱮᱱᱟᱜ ᱫᱚ ᱦᱩᱭ ᱞᱮᱱ ᱛᱟᱦᱮᱱᱟ᱾ ᱟᱪᱪᱷᱟ, 1ᱮᱨ 13 ᱨᱮ ᱦᱩᱭᱩᱜ ᱠᱟᱱᱟ ᱡᱟᱦᱟᱸ ᱫᱚ ᱠᱳᱞᱠᱟᱛᱟ ᱟᱨ ᱫᱤᱞᱞᱤ ᱡᱟᱦᱟᱸ ᱡᱟᱹᱛᱤᱭᱟᱹᱨᱤ ᱥᱚᱲᱚᱠ ᱛᱟᱞᱟᱛᱮ ᱚᱱᱟ ᱫᱚ ᱪᱮᱫ ᱠᱟᱱᱟ, ᱢᱟᱱᱮ ᱥᱟᱹᱜᱽᱲᱟᱹ ᱵᱤᱫ ᱟᱠᱟᱱᱟ, ᱚᱱᱟ ᱦᱩᱭᱩᱜ ᱠᱟᱱᱟ NH 2᱾ ᱟᱨ ᱱᱚᱰᱮ ᱡᱟᱦᱟᱸ ᱠᱟᱱᱟ ᱦᱩᱭᱩᱜ ᱠᱟᱱᱟ 1ᱮᱨ 14 ᱨᱮ ᱢᱮᱱᱟᱜᱼᱟ ᱡᱮ ᱥᱤᱧᱚᱛ ᱨᱮᱱᱟᱜ ᱮᱸᱜᱮᱞ ᱪᱤᱛᱟᱹᱨ ᱯᱟᱨᱥᱟᱞᱟᱭ, ᱢᱟᱱᱮ ᱚᱱᱟ ᱠᱚ, ᱚᱱᱟ ᱡᱟᱦᱟᱸ ᱠᱚ ᱞᱟᱹᱭᱫᱟ ᱡᱮ ᱯᱨᱚᱠᱟᱥᱟᱭ ᱟᱨᱠᱤ, ᱚᱱᱟ ᱫᱚ ᱦᱩᱭᱩᱜ ᱠᱟᱱᱟ ᱮᱸᱜᱮᱞ ᱪᱤᱛᱟᱹᱨ ᱫᱚ ᱮᱠᱢᱟᱛᱨᱚ ᱦᱩᱭᱩᱜ ᱠᱟᱱᱟ ᱤᱥᱨᱳ ᱜᱮ᱾ ᱟᱨ ᱥᱟᱨᱵᱷᱮ ᱚᱯᱷ ᱤᱱᱰᱤᱭᱟ ᱫᱚ ᱪᱮᱫ ᱠᱟᱱᱟ? ᱵᱷᱩᱵᱚᱪᱤᱛᱨᱚ ᱥᱩᱪᱚᱠ ᱢᱟᱱᱪᱤᱛᱟᱹᱨ, ᱚᱱᱟ ᱩᱱᱤ ᱩᱰᱩᱠᱟᱭ ᱡᱮ ᱥᱟᱨᱵᱷᱮ ᱚᱯᱷ ᱤᱱᱰᱤᱭᱟ᱾ ᱛᱟᱦᱞᱮ ᱚᱸᱰᱮ ᱛᱮᱞᱟ ᱫᱚ ᱦᱩᱭᱩᱜ ᱛᱟᱵᱚᱱᱟ 1ᱮᱨ 14 ᱨᱮᱱᱟᱜ ᱫᱚ ᱤᱥᱨᱳ ᱠᱟᱱᱟ᱾ ᱦᱮᱸ ᱥᱮ, ᱱᱚᱣᱟ ᱦᱩᱭᱩᱜ ᱠᱟᱱᱟ ᱠᱟᱛᱷᱟ᱾ ᱟᱨ ᱦᱩᱭᱩᱜ ᱠᱟᱱᱟ ᱚᱸᱰᱮ ᱡᱟᱦᱟᱸ ᱦᱩᱭᱩᱜ ᱠᱟᱱᱟ ᱡᱮ ᱛᱷᱚᱠ ᱚᱛ ᱨᱮ, ᱛᱷᱚᱠ ᱚᱛ ᱨᱮ ᱚᱸᱰᱮ ᱡᱟᱦᱟᱸ ᱢᱮᱱᱟᱜ ᱟᱠᱟᱫᱟ, ᱚᱸᱰᱮ ᱡᱟᱦᱟᱸ ᱥᱟᱹᱨᱤ ᱮᱲᱮ ᱡᱟᱦᱟᱸ ᱢᱮᱱᱟᱜᱼᱟ, ᱱᱚᱸᱰᱮ ᱯᱮ ᱧᱮᱞᱮᱫ ᱛᱟᱵᱚᱱᱟ ᱡᱮ 2 ᱨᱮᱱᱟᱜ 1ᱮᱨ 1, 2 ᱨᱮᱱᱟᱜ 1ᱮᱨ 1 ᱫᱚ ᱦᱩᱭᱩᱜ ᱠᱟᱱᱟ, ᱚᱱᱟ ᱫᱚ ᱥᱟᱹᱨᱤ ᱠᱟᱛᱷᱟ ᱠᱟᱱᱟ, ᱥᱟᱹᱨᱤᱭᱟᱜ ᱦᱩᱭᱩᱜᱼᱟ᱾ 2ᱮᱨ 1ᱮᱨ 1 ᱫᱚ ᱦᱩᱭᱩᱜ ᱠᱟᱱᱟ ᱥᱟᱹᱨᱤᱭᱟᱜ ᱠᱟᱱᱟ᱾ ᱟᱨ 2ᱮᱨ 1ᱮᱨ 2 ᱦᱩᱭᱩᱜ ᱠᱟᱱᱟ, ᱚᱱᱟ ᱫᱚ ᱮᱲᱮ ᱠᱟᱛᱷᱟ ᱠᱟᱱᱟ᱾ ᱡᱮ ᱤᱯᱤᱞ ᱤᱡ ᱡᱟᱦᱟᱸ ᱨᱮ ᱞᱚ ᱛᱚᱨᱚᱡᱚᱜᱼᱟ, ᱚᱱᱟ ᱫᱚ ᱦᱩᱭᱩᱜ ᱠᱟᱱᱟ ᱢᱮᱥᱳᱥᱯᱷᱤᱭᱟᱨ ᱨᱮ ᱦᱩᱭᱩᱜᱼᱟ, ᱦᱮᱸ ᱥᱮ᱾ ᱟᱨ 2ᱮᱨ 1ᱮᱨ 3, ᱚᱱᱟ ᱫᱚ ᱦᱩᱭᱩᱜ ᱠᱟᱱᱟ ᱡᱮ 2ᱮᱨ 1ᱮᱨ 3, ᱚᱱᱟ ᱫᱚ ᱮᱲᱮ ᱦᱩᱭᱩᱜ ᱠᱟᱱᱟ, ᱦᱮᱸ ᱥᱮ᱾ ᱛᱟᱨᱯᱚᱨᱮ 2ᱮᱨ 1ᱮᱨ 4, ᱚᱱᱟ ᱦᱚᱸ ᱮᱲᱮ ᱜᱮᱭᱟ᱾ ᱟᱨ ᱚᱱᱟ ᱫᱚ ᱡᱟᱦᱟᱸ ᱠᱚ ᱞᱟᱹᱭ ᱠᱟᱱᱟ ᱢᱚᱨᱟ ᱡᱳᱣᱟᱨ ᱦᱩᱭᱩᱜᱼᱟ, ᱦᱮᱸ ᱥᱮ᱾ ᱟᱨ 2ᱮᱨ 1ᱮᱨ 5, 2ᱮᱨ 1ᱮᱨ 5 ᱦᱩᱭᱩᱜ ᱠᱟᱱᱟ ᱡᱮ ᱥᱤᱢᱮᱱᱴ ᱠᱟᱹᱨᱜᱟᱲ ᱠᱷᱚᱱ, ᱚᱱᱟ ᱫᱚ ᱴᱷᱤᱠ ᱜᱮᱭᱟ, ᱚᱱᱟ ᱫᱚ ᱫᱩᱥᱟᱹᱣᱜᱼᱟ, ᱚᱱᱟ ᱫᱚ ᱨᱟᱭᱤᱴᱚᱜᱼᱟ, ᱴᱷᱤᱠ ᱜᱮ ᱦᱩᱭᱩᱜᱼᱟ᱾ ᱟᱨ 2ᱮᱨ 1ᱮᱨ 6, ᱚᱱᱟ ᱫᱚ ᱵᱟᱝ ᱦᱩᱭᱩᱜ ᱠᱟᱱᱟ, ᱚᱱᱟ ᱫᱚ ᱡᱟᱦᱟᱸ ᱠᱚ ᱞᱟᱹᱭᱮᱫ ᱠᱟᱱᱟ ᱡᱮ ᱴᱚᱴᱷᱟ ᱫᱚ ᱵᱮᱰ ᱠᱚ ᱧᱩᱛᱩᱢ ᱛᱮᱠᱚ ᱢᱮᱛᱟᱜᱼᱟ, ᱵᱟᱝ, ᱚᱱᱟ ᱵᱮᱰ ᱫᱚ ᱵᱟᱠᱚ ᱢᱮᱛᱟᱜᱼᱟ᱾ ᱟᱪᱪᱷᱟ, ᱵᱩᱨᱩ ᱞᱟᱛᱟᱨ ᱨᱮ, ᱥᱮ ᱵᱟᱝ, ᱵᱩᱨᱩ ᱦᱟᱨᱟ ᱡᱟᱦᱟᱸ ᱠᱚ ᱞᱟᱹᱭᱫᱟ, ᱵᱩᱨᱩ ᱦᱟᱨᱟ ᱞᱟᱛᱟᱨ ᱨᱮ ᱡᱟᱦᱟᱸ ᱡᱮ ᱫᱷᱤᱨᱤ ᱵᱟᱹᱞᱤ ᱟᱨ ᱞᱩᱵᱩᱭ ᱵᱟᱹᱞᱤ, ᱱᱚᱜᱼᱚ ᱱᱚᱣᱟ ᱫᱚ ᱡᱟᱦᱟᱸ ᱛᱮᱭᱟᱨᱚᱜ ᱠᱟᱱᱟ ᱥᱚᱨᱟᱱ ᱰᱟᱹᱦᱤ, ᱚᱱᱟ ᱫᱚ ᱪᱮᱫ ᱠᱚ ᱞᱟᱹᱭ ᱠᱟᱫᱟ? ᱵᱷᱟᱵᱚᱨ ᱠᱚ ᱢᱮᱛᱟᱜᱼᱟ ᱟᱨᱠᱤ, ᱦᱮᱸ ᱥᱮ᱾ ᱟᱨ ᱱᱚᱰᱮ ᱡᱟᱦᱟᱸ ᱧᱮᱞᱚᱜ ᱠᱟᱱᱟ ᱡᱮ ᱫᱷᱟᱫᱷᱟᱨᱟ ᱦᱤᱥᱥᱟᱹ ᱪᱤᱛᱟᱹᱨ ᱨᱮ ᱚᱛᱮᱞᱟ ᱠᱚᱨᱮᱱᱟᱜ ᱡᱤᱞᱤᱧ ᱟᱨ ᱢᱟᱱᱪᱤᱛᱟᱹᱨ ᱡᱤᱞᱤᱧ ᱨᱮᱱᱟᱜ ᱛᱩᱱᱩᱡ, ᱢᱟᱱᱮ ᱦᱩᱭᱩᱜ ᱠᱟᱱᱟ ᱚᱱᱩᱯᱟᱛ, ᱨᱮᱥᱤᱭᱳ, ᱥᱠᱮᱞ ᱫᱟᱨᱟᱭ ᱛᱮ ᱩᱫᱩᱜᱚᱜᱼᱟ᱾ ᱱᱚᱣᱟ ᱫᱚ ᱮᱠᱪᱩᱭᱮᱞᱤ ᱴᱷᱤᱠ ᱜᱮᱭᱟ, ᱡᱩᱫᱤ ᱚᱱᱩᱯᱟᱛ ᱦᱤᱥᱟᱹᱵ ᱛᱮ ᱡᱩᱫᱤ ᱞᱟᱹᱭ ᱠᱷᱟᱱ ᱫᱚ ᱴᱷᱤᱠᱚᱜᱼᱟ, ᱠᱤᱱᱛᱩ ᱡᱩᱫᱤᱢ ᱞᱟᱹᱭᱟ ᱡᱮ ᱡᱟᱦᱟᱸ ᱥᱠᱮᱞ, ᱡᱮ ᱱᱚᱣᱟ ᱡᱟᱦᱟᱸ ᱚᱸᱰᱮ ᱞᱟᱹᱭᱫᱟ ᱡᱮ ᱚᱛ ᱨᱮᱱᱟᱜ ᱡᱤᱞᱤᱧ ᱟᱨ ᱢᱟᱱᱪᱤᱛᱟᱹᱨ ᱨᱮᱱᱟᱜ ᱡᱤᱞᱤᱧ, ᱱᱚᱣᱟ ᱠᱷᱟᱱ ᱫᱚ ᱠᱤᱱᱛᱩ ᱦᱩᱭᱩᱜᱼᱟ ᱩᱞᱴᱟᱹ ᱠᱚᱜᱼᱟ ᱟᱨᱠᱤ, ᱢᱟᱱᱮ ᱢᱟᱱᱪᱤᱛᱟᱹᱨ ᱨᱮᱱᱟᱜ ᱡᱤᱞᱤᱧ ᱤᱡᱽ ᱴᱩ ᱚᱛ ᱨᱮᱱᱟᱜ ᱡᱤᱞᱤᱧ, ᱛᱟᱦᱚᱞᱮ ᱠᱷᱟᱱ ᱚᱱᱠᱟ ᱦᱩᱭ ᱠᱚᱜᱼᱟ᱾ ᱛᱟᱦᱚᱞᱮ ᱚᱱᱟ ᱛᱮᱫᱚ ᱠᱤᱱᱛᱩ ᱡᱩᱫᱤ ᱵᱚᱱ ᱞᱟᱹᱭ ᱠᱷᱟᱱ ᱚᱱᱟ ᱦᱤᱥᱟᱹᱵ ᱛᱮᱫᱚ ᱱᱚᱣᱟ ᱫᱚ ᱠᱤᱱᱛᱩ ᱵᱷᱩᱞ ᱮᱱᱥᱟᱨ ᱦᱩᱭᱩᱜᱼᱟ᱾ ᱠᱤᱱᱛᱩ ᱡᱩᱫᱤ ᱛᱩᱞᱚᱱᱟ ᱦᱤᱥᱟᱹᱵ ᱛᱮ ᱡᱩᱫᱤ ᱵᱚᱱ ᱞᱟᱹᱭᱟ ᱡᱮ ᱚᱱᱩᱯᱟᱛ ᱦᱤᱥᱟᱹᱵ ᱛᱮᱵᱚᱱ ᱞᱟᱹᱭᱟ, ᱛᱟᱦᱚᱞᱮ ᱠᱤᱱᱛᱩ ᱚᱱᱟ ᱫᱚ ᱴᱷᱤᱠ ᱜᱮᱭᱟ ᱟᱨᱠᱤ᱾ ᱟᱨ ᱱᱚᱰᱮ ᱡᱟᱦᱟᱸ ᱢᱮᱱᱟᱜ ᱟᱠᱟᱫᱟ ᱡᱮ ᱥᱩᱱ ᱴᱷᱟᱶ ᱢᱮᱱᱟᱜ ᱟᱠᱟᱫᱟ, 2 ᱨᱮ ᱡᱟᱦᱟᱸ ᱢᱮᱱᱟᱜᱼᱟ ᱥᱩᱱ ᱴᱷᱟᱶ, ᱱᱚᱰᱮ ᱡᱟᱦᱟᱸ ᱦᱩᱭᱩᱜ ᱠᱟᱱᱟ ᱡᱮ ᱚᱱᱟ ᱫᱚ ᱦᱩᱭᱩᱜ ᱠᱟᱱᱟ 2-ᱮᱨ 1, ᱚᱱᱟ ᱫᱚ ᱦᱩᱭᱩᱜ ᱠᱟᱱᱟ ᱪᱟᱞᱚᱱ ᱟᱹᱨᱤ ᱛᱮ ᱚᱱᱟ ᱫᱚ ᱛᱮᱭᱟᱨᱚᱜᱼᱟ, ᱚᱱᱟ ᱫᱚ᱾ ᱟᱨ 2-ᱮᱨ 2, ᱚᱱᱟ ᱫᱚ ᱦᱩᱭᱩᱜ ᱠᱟᱱᱟ ᱡᱟᱦᱟᱸ ᱫᱚ ᱠᱚ ᱞᱟᱹᱭᱟᱜ ᱠᱟᱱᱟ ᱡᱮ ᱰᱚᱭᱞᱟᱝ ᱥᱮ ᱵᱳᱦᱮᱞ ᱟᱹᱨᱤ ᱦᱩᱭᱩᱜ ᱠᱟᱱᱟ᱾ ᱟᱨ ᱱᱚᱰᱮ 2-ᱮᱨ 3, ᱡᱟᱦᱟᱸ ᱫᱚ ᱦᱩᱭᱩᱜ ᱠᱟᱱᱟ ᱡᱮ ᱦᱚᱭ ᱨᱮᱱᱟᱜ ᱛᱮᱯᱮᱧ ᱥᱚᱝ ᱦᱩᱭᱩᱜᱼᱟ, ᱚᱱᱟ ᱫᱚ ᱦᱩᱭᱩᱜ ᱠᱟᱱᱟ ᱵᱮᱨᱳᱢᱤᱴᱟᱨ ᱡᱚᱱᱛᱨᱚ ᱛᱮ, ᱚᱱᱟ ᱫᱚ ᱵᱮᱨᱳᱢᱤᱴᱟᱨ ᱦᱩᱭᱩᱜ ᱠᱟᱱᱟ᱾ ᱟᱨ 2-ᱮᱨ 4, ᱚᱱᱟ ᱫᱚ ᱦᱩᱭᱩᱜ ᱠᱟᱱᱟ ᱡᱮ ᱯᱤᱨᱤᱡᱤ᱾ ᱟᱪᱪᱷᱟ, ᱟᱨ ᱦᱩᱭᱩᱜ ᱠᱟᱱᱟ 2-ᱮᱨ 5, ᱚᱱᱟ ᱦᱩᱭᱩᱜ ᱠᱟᱱᱟ, ᱚᱱᱟ ᱫᱚ 2-ᱮᱨ 5 ᱦᱩᱭᱩᱜ ᱠᱟᱱᱟ ᱛᱮᱡᱚᱥᱠᱨᱤ ᱡᱟᱦᱟᱸ ᱠᱚ ᱞᱟᱹᱭ ᱠᱟᱱᱟ, ᱯᱟᱨᱚᱢᱟᱱᱚᱵᱤᱠ ᱫᱟᱲᱮ ᱛᱮᱭᱟᱨ ᱛᱟᱞᱢᱟ ᱠᱷᱚᱱ, ᱚᱱᱟ ᱫᱚ ᱦᱩᱭᱩᱜ ᱠᱟᱱᱟ ᱛᱮᱡᱚᱥᱠᱨᱤ ᱦᱩᱭᱩᱜᱼᱟ᱾ ᱟᱨ 2-ᱮᱨ 6, ᱥᱤᱛᱩᱝ ᱫᱤᱱ ᱩᱛᱛᱚᱨ ᱯᱚᱥᱪᱤᱢ ᱥᱤᱧᱚᱛ ᱨᱮᱱᱟᱜ ᱦᱚᱭ ᱵᱟᱱᱰᱩ, ᱡᱟᱦᱟᱸ ᱫᱚ ᱦᱚᱭ ᱵᱟᱱᱰᱩ ᱟᱨᱠᱤ, ᱚᱸᱰᱮ ᱦᱩᱭᱩᱜ ᱠᱟᱱᱟ ᱡᱮ ᱡᱟᱦᱟᱸ ᱫᱚ ᱤᱝᱞᱤᱥ ᱛᱮ ᱡᱩᱫᱤ ᱵᱚᱱ ᱞᱟᱹᱭ ᱠᱷᱟᱱ ᱡᱮ ᱵᱟ ᱵᱟᱝᱞᱟ ᱛᱮ ᱵᱚᱱ ᱞᱟᱹᱭ ᱠᱷᱟᱱ ᱫᱷᱩᱞᱤ ᱡᱷᱚᱲ ᱡᱟᱦᱟᱸ ᱠᱚ ᱞᱟᱹᱭᱟ, ᱦᱮᱸ ᱥᱮ ᱵᱟᱝ? ᱛᱟᱦᱚᱞᱮ ᱫᱷᱩᱞᱤ ᱡᱷᱚᱲ ᱢᱟᱱᱮ ᱫᱷᱩᱲᱤ ᱥᱟᱶᱛᱮ ᱵᱟᱨᱰᱩ ᱦᱚᱭ, ᱚᱱᱟ ᱫᱚ ᱦᱩᱭᱩᱜ ᱠᱟᱱᱟ ᱟᱹᱫᱷᱤ᱾ ᱥᱩᱫᱷᱩ ᱢᱟᱛᱨᱚ ᱡᱩᱫᱤ ᱦᱚᱭ ᱦᱩᱭ ᱠᱚᱜᱼᱟ, ᱛᱟᱦᱚᱞᱮ ᱦᱩᱭᱩᱜ ᱠᱟᱱᱟ ᱞᱩ ᱦᱩᱭ ᱠᱚᱜᱼᱟ᱾ ᱛᱟᱦᱚᱞᱮ ᱮᱠᱪᱩᱭᱮᱞᱤ ᱚᱸᱰᱮ ᱫᱚ ᱦᱩᱭᱩᱜ ᱠᱟᱱᱟ ᱟᱹᱫᱷᱤ ᱮᱱᱥᱟᱨ ᱦᱩᱭᱩᱜᱼᱟ᱾ ᱟᱨ ᱡᱟᱦᱟᱸ ᱱᱚᱰᱮ ᱢᱮᱱᱟᱜ ᱟᱠᱟᱫᱟ ᱡᱮ ᱮᱸᱜᱮᱞ ᱪᱤᱛᱟᱹᱨ ᱨᱮᱱᱟᱜ ᱦᱩᱰᱤᱧᱟᱱ ᱢᱤᱱᱤᱫ ᱨᱮᱱᱟᱜ ᱧᱩᱛᱩᱢ ᱦᱩᱭᱩᱜ ᱠᱟᱱᱟ ᱫᱚ ᱯᱤᱠᱥᱮᱞ ᱦᱩᱭᱩᱜᱼᱟ ᱟᱨᱠᱤ, ᱦᱮᱸ ᱥᱮ? ᱚᱱᱟ ᱫᱚ ᱦᱩᱭᱩᱜ ᱠᱟᱱᱟ ᱯᱤᱠᱥᱮᱞ᱾ ᱦᱮᱸ, ᱚᱱᱟ ᱫᱚ ᱦᱩᱭᱩᱜ ᱠᱟᱱᱟ ᱯᱤᱠᱥᱮᱞ ᱦᱩᱭᱩᱜ ᱠᱟᱱᱟ᱾ ᱟᱪᱪᱷᱟ, ᱟᱨ ᱱᱚᱰᱮ ᱡᱟᱦᱟᱸ ᱠᱟᱱᱟ ᱡᱮ ᱢᱤᱫ ᱠᱟᱛᱷᱟ ᱛᱮ ᱛᱮᱞᱟ ᱢᱮᱱᱟᱜᱼᱟ 2-ᱮᱨ 3 ᱫᱟᱜᱽ ᱨᱮ, ᱡᱟᱦᱟᱸ ᱠᱟᱱᱟ ᱡᱮ 2-ᱮᱨ 2-ᱮᱨ 3-ᱮᱨ 1, ᱚᱱᱟ ᱫᱚ ᱦᱩᱭᱩᱜ ᱠᱟᱱᱟ ᱡᱮ ᱯᱚᱞᱚᱞ ᱥᱚᱝᱠᱩ ᱮᱱᱥᱟᱨ ᱦᱩᱭᱩᱜᱼᱟ᱾ ᱚᱱᱟ ᱦᱩᱭᱩᱜ ᱠᱟᱱᱟ ᱯᱚᱞᱚᱞ ᱥᱚᱝᱠᱩ, ᱚᱱᱟ ᱫᱚ ᱮᱱᱥᱟᱨ ᱦᱩᱭᱩᱜ ᱠᱟᱱᱟ᱾ ᱟᱨ ᱱᱚᱰᱮ ᱦᱩᱭᱩᱜ ᱠᱟᱱᱟ 2-ᱮᱨ 3-ᱮᱨ 2, 2-ᱮᱨ 3-ᱮᱨ 2, ᱚᱱᱟ ᱦᱩᱭᱩᱜ ᱠᱟᱱᱟ ᱡᱮ ᱡᱟᱦᱟᱸ ᱩᱭᱦᱟᱹᱨ ᱜᱟᱨ, ᱢᱟᱱᱮ ᱦᱩᱭᱩᱜ ᱠᱟᱱᱟ ᱠᱚᱞᱯᱤᱛ ᱜᱟᱨ ᱟᱨᱠᱤ ᱱᱚᱰᱮ ᱫᱚ, ᱦᱮᱸ ᱥᱮ, ᱠᱟᱞᱯᱚᱱᱤᱠ ᱜᱟᱨ ᱡᱟᱦᱟᱸ ᱠᱚ ᱞᱟᱹᱭ ᱠᱟᱱᱟ, ᱚᱱᱟ ᱫᱚ ᱦᱩᱭᱩᱜ ᱠᱟᱱᱟ ᱡᱮ ᱥᱚᱢᱚᱵᱚᱨᱥᱚᱱ ᱨᱮᱠᱷᱟ᱾ ᱥᱚᱢᱚᱵᱚᱨᱥᱚᱱ ᱨᱮᱠᱷᱟ ᱦᱩᱭᱩᱜ ᱠᱟᱱᱟ ᱡᱮ 2-ᱮᱨ, ᱚᱱᱟ ᱫᱚ᱾ ᱟᱨ 2-ᱮᱨ 3-ᱮᱨ 3, ᱚᱱᱟ ᱫᱚ ᱦᱩᱭᱩᱜ ᱠᱟᱱᱟ ᱡᱮ ᱩᱯᱚᱥᱟᱜᱚᱨᱤᱭᱚ ᱥᱩᱫ, ᱩᱯᱚᱥᱟᱜᱚᱨᱤᱭᱚ ᱥᱩᱫ ᱫᱟᱨᱟᱭ ᱛᱮ ᱚᱱᱟ ᱡᱮ ᱟᱨᱮᱞ ᱜᱚᱞᱟᱜ ᱟᱨᱠᱤ, ᱥᱮ ᱚᱱᱟ ᱦᱩᱭᱩᱜ ᱠᱟᱱᱟ ᱚᱱᱟᱴᱟᱜ᱾ ᱟᱪᱪᱷᱟ, ᱟᱨ ᱱᱚᱰᱮ ᱦᱩᱭᱩᱜ ᱠᱟᱱᱟ ᱡᱟᱦᱟᱸ ᱫᱚ 2-ᱮᱨ 3-ᱮᱨ 4, ᱚᱱᱟ ᱫᱚ ᱦᱩᱭᱩᱜ ᱠᱟᱱᱟ ᱪᱮᱱᱟᱵᱽ, ᱡᱟᱦᱟᱸ ᱠᱟᱱᱟ ᱡᱮ ᱵᱤᱛᱚᱥᱛᱟ, ᱢᱟᱱᱮ ᱡᱷᱤᱞᱟᱢ ᱱᱟᱹᱭ ᱨᱮᱱᱟᱜ ᱡᱚᱜᱚ ᱱᱟᱹᱭ, ᱚᱱᱟ ᱫᱚ ᱦᱩᱭᱩᱜ ᱠᱟᱱᱟ ᱡᱮ ᱪᱮᱱᱟᱵᱽ ᱱᱟᱹᱭ ᱟᱨᱠᱤ, ᱦᱮᱸ ᱥᱮ, ᱪᱮᱱᱟᱵᱽ ᱱᱟᱹᱭ᱾ ᱟᱨ ᱦᱩᱭᱩᱜ ᱠᱟᱱᱟ ᱡᱮ 2-ᱮᱨ 3-ᱮᱨ 5, ᱚᱱᱟ ᱫᱚ ᱦᱩᱭᱩᱜ ᱠᱟᱱᱟ ᱡᱮ ᱡᱷᱩᱢ ᱪᱟᱥ ᱠᱷᱟᱹᱛᱤᱨ ᱛᱮᱜᱮ ᱦᱟᱥᱟ ᱠᱷᱤᱭᱟᱹᱜᱼᱟ ᱟᱨᱠᱤ, ᱚᱱᱟ ᱡᱷᱩᱢ ᱪᱟᱥ ᱠᱷᱟᱹᱛᱤᱨ ᱛᱮ᱾ ᱟᱨ ᱦᱩᱭᱩᱜ ᱠᱟᱱᱟ ᱡᱮ 2-ᱮᱨ 3-ᱮᱨ 6, ᱚᱱᱟ ᱦᱩᱭᱩᱜ ᱠᱟᱱᱟ ᱡᱮ ᱦᱳᱲᱳ, ᱠᱚᱴᱚᱠ ᱨᱮᱫᱚ ᱦᱳᱲᱳ ᱢᱮᱱᱟᱜᱼᱟ, ᱚᱱᱟ ᱠᱷᱚᱸᱫᱽᱨᱚᱱ ᱜᱟᱲ ᱟᱨᱠᱤ, ᱠᱚᱴᱚᱠ, ᱳᱰᱤᱥᱟ ᱨᱮᱱᱟᱜ ᱠᱚᱴᱚᱠ ᱨᱮᱫᱚ ᱦᱩᱭᱩᱜ ᱠᱟᱱᱟ ᱦᱳᱲᱳ ᱠᱷᱚᱸᱫᱽᱨᱚᱱ ᱜᱟᱲ᱾ ᱟᱨ 2-ᱮᱨ 3-ᱮᱨ 7 ᱨᱮ 2011 ᱡᱟᱦᱟᱸ ᱦᱚᱲ ᱞᱮᱠᱷᱟ ᱦᱩᱭ ᱞᱮᱱᱟ, ᱚᱱᱟ ᱚᱱᱩᱥᱟᱨ ᱛᱮ ᱢᱤᱫᱴᱮᱱ ᱢᱟᱦᱟᱱᱟᱜᱟᱨ ᱨᱮᱱᱟᱜ ᱡᱟᱦᱟᱸ ᱦᱚᱲ ᱥᱚᱝᱠᱷᱟ ᱦᱩᱭ ᱩᱪᱤᱛ ᱠᱟᱱᱟ, ᱚᱱᱟ ᱫᱚ ᱦᱩᱭᱩᱜ ᱠᱟᱱᱟ ᱡᱮ 10 ᱞᱟᱠᱷ ᱵᱟ 10 ᱞᱟᱠᱷ᱾ ᱟᱪᱪᱷᱟ, ᱟᱨ ᱦᱩᱭᱩᱜ ᱠᱟᱱᱟ ᱡᱮ ᱫᱷᱟᱨ ᱫᱷᱟᱨᱟ ᱦᱤᱥᱥᱟᱹ ᱪᱤᱛᱟᱹᱨ ᱨᱮ ᱮᱢ ᱟᱠᱟᱱ RF ᱡᱚᱠᱷᱚᱱ 1:50,000, ᱩᱱ ᱫᱚ ᱢᱮᱴᱨᱤᱠ ᱥᱠᱮᱞ ᱛᱤᱱᱟᱹᱜ? ᱚᱱᱟ ᱦᱩᱭᱩᱜ ᱠᱟᱱᱟ ᱡᱮ 1 ᱥᱮᱱᱴᱤᱢᱤᱴᱟᱨ ᱨᱮ 50,000 ᱥᱮᱱᱴᱤᱢᱤᱴᱟᱨ ᱦᱩᱭᱩᱜᱼᱟ ᱟᱨᱠᱤ, ᱵᱟ 1 ᱤᱧᱪᱤ ᱨᱮ 50,000 ᱤᱧᱪᱤ ᱱᱚᱣᱟ ᱦᱩᱭᱩᱜᱼᱟ, ᱱᱚᱣᱟ ᱦᱩᱭᱩᱜ ᱠᱟᱱᱟ ᱮᱱᱥᱟᱨ, ᱦᱮᱸ ᱥᱮ᱾ ᱟᱨ ᱱᱚᱰᱮ ᱡᱟᱦᱟᱸ ᱯᱮ ᱧᱮᱞᱮᱫ ᱛᱟᱵᱚᱱᱟ, ᱢᱤᱞᱟᱹᱣ ᱡᱟᱦᱟᱸ ᱢᱮᱱᱟᱜᱼᱟ ᱱᱚᱰᱮ, ᱚᱱᱟ ᱢᱤᱞᱟᱹᱣ ᱦᱚᱸ ᱯᱨᱟᱭ ᱡᱚᱛᱚ ᱜᱮ ᱴᱷᱤᱠ ᱜᱮᱭᱟ᱾ ᱱᱚᱰᱮ ᱡᱮᱢᱚᱱ ᱦᱩᱭᱩᱜ ᱠᱟᱱᱟ ᱡᱮ ᱵᱷᱤᱞᱟᱭ, ᱚᱱᱟ ᱦᱩᱭᱩᱜ ᱠᱟᱱᱟ ᱡᱮ ᱢᱮᱲᱦᱮᱫ ᱤᱥᱯᱟᱛ ᱦᱩᱱᱩᱨ ᱛᱟᱞᱢᱟ ᱠᱟᱱᱟ ᱵᱷᱤᱞᱟᱭ ᱫᱚ᱾ ᱟᱨ ᱞᱟᱫᱟᱠᱷ ᱡᱟᱦᱟᱸ ᱠᱟᱱᱟ, ᱦᱩᱭᱩᱜ ᱠᱟᱱᱟ ᱠᱷᱟᱨᱫᱩᱝᱞᱟ᱾ ᱟᱨ ᱨᱟᱡᱚᱥᱛᱷᱟᱱ ᱦᱩᱭᱩᱜ ᱠᱟᱱᱟ ᱞᱩᱱᱤ᱾ ᱟᱨ ᱦᱩᱭᱩᱜ ᱠᱟᱱᱟ ᱠᱟᱱᱰᱟᱞᱟ ᱫᱚ ᱦᱩᱭᱩᱜ ᱠᱟᱱᱟ ᱡᱮ ᱠᱚᱨ ᱪᱷᱟᱹᱲ ᱫᱚᱵᱟᱴᱤ ᱠᱟᱱᱟ ᱟᱨᱠᱤ᱾ ᱟᱫᱚ ᱱᱚᱰᱮ ᱫᱚ ᱦᱩᱭᱩᱜ ᱠᱟᱱᱟ ᱠᱚᱨ ᱢᱩᱠᱛᱚ ᱠᱚ ᱵᱟᱹᱭᱥᱟᱹᱣ ᱠᱟᱫᱟ, ᱠᱤᱱᱛᱩ ᱮᱠᱪᱩᱭᱮᱞᱤ ᱢᱟᱱᱮ ᱠᱚᱨ ᱪᱷᱟᱹᱲ ᱫᱚᱵᱟᱴᱤ ᱦᱩᱭᱩᱜ ᱠᱟᱱᱟ ᱟᱨᱠᱤ, ᱦᱮᱸ ᱥᱮ᱾ ᱟᱨ ᱨᱟᱡᱚᱥᱛᱷᱟᱱ ᱫᱚ ᱦᱩᱭᱩᱜ ᱠᱟᱱᱟ ᱞᱩᱱᱤ ᱱᱟᱹᱭ ᱠᱟᱱᱟ, ᱚᱸᱰᱮ ᱢᱮᱱᱟᱜᱼᱟ ᱞᱩᱱᱤ ᱱᱟᱹᱭ ᱟᱨᱠᱤ, ᱡᱟᱦᱟᱸ ᱵᱟᱹᱞᱤ ᱨᱮ ᱚᱱᱟ ᱱᱟᱹᱭ ᱫᱟᱜ ᱡᱟᱹᱯᱩᱫ ᱫᱤᱱ ᱥᱤᱨᱡᱟᱹᱜᱼᱟ ᱟᱨᱠᱤ᱾ ᱟᱨ ᱞᱟᱫᱟᱠᱷ ᱫᱚ ᱦᱩᱭᱩᱜ ᱠᱟᱱᱟ ᱠᱷᱟᱨᱫᱩᱝᱞᱟ᱾ ᱟᱨ ᱵᱷᱤᱞᱟᱭ ᱫᱚ ᱚᱱᱟ ᱫᱚ ᱢᱮᱲᱦᱮᱫ ᱡᱟᱣᱨᱟ, ᱢᱮᱲᱦᱮᱫ ᱤᱥᱯᱟᱛ ᱦᱩᱱᱩᱨ ᱡᱟᱣᱨᱟ ᱛᱟᱞᱢᱟ ᱠᱟᱱᱟ ᱱᱚᱣᱟ᱾ ᱛᱚ ᱱᱚᱜᱼᱚᱭ ᱱᱚᱣᱟ ᱛᱟᱦᱮᱸ ᱠᱟᱱᱟ ᱡᱟᱦᱟᱸ ᱠᱟᱹᱴᱤᱡ ᱠᱩᱠᱞᱤ ᱠᱚ, ᱱᱚᱣᱟ ᱠᱟᱹᱴᱤᱡ ᱠᱩᱠᱞᱤ ᱠᱚᱨᱮᱱᱟᱜ ᱮᱱᱥᱟᱨ ᱠᱚ ᱱᱟᱧ ᱞᱟᱹᱭᱟᱫ ᱯᱮ ᱛᱟᱵᱚᱱᱟ᱾ ᱛᱚ ᱢᱟ ᱥᱟᱱᱟᱢ ᱠᱚ ᱯᱮ ᱯᱟᱹᱴᱷᱩᱣᱟᱹ ᱠᱚ ᱡᱟᱦᱟᱸᱭ ᱯᱮ ᱠᱚᱨᱟᱣ ᱟᱠᱟᱫ ᱛᱟᱵᱚᱱᱟ ᱠᱚ, ᱢᱤᱞᱟᱹᱣ ᱛᱟᱵᱚᱱ ᱯᱮ, ᱧᱮᱞ ᱛᱟᱵᱚᱱ ᱯᱮ᱾ ᱟᱥᱟᱭᱟᱹᱧ ᱡᱷᱚᱛᱚ ᱦᱚᱲᱟᱜ ᱜᱮ ᱛᱮᱦᱮᱧᱟᱜ ᱵᱷᱤᱰᱤᱭᱳ ᱱᱟᱯᱟᱭ ᱦᱩᱭ ᱟᱠᱟᱱᱟ᱾ ᱡᱮᱦᱮᱛᱩ ᱠᱚᱥᱪᱮᱱ ᱠᱚ ᱢᱚᱴᱟᱢᱩᱴᱤ ᱟᱹᱰᱤ ᱥᱚᱦᱚᱡᱽ ᱜᱮ ᱛᱟᱦᱮᱸ ᱠᱟᱱᱟ, ᱥᱚᱞᱦᱮ ᱜᱮ ᱛᱟᱦᱮᱸ ᱠᱟᱱᱟ ᱟᱨᱠᱤ, ᱠᱷᱩᱵ ᱮᱠᱴᱟ ᱡᱚᱴᱤᱞ ᱠᱚᱥᱪᱮᱱ ᱫᱚ ᱵᱟᱝ ᱛᱟᱦᱮᱸ ᱠᱟᱱᱟ ᱟᱨᱠᱤ᱾ ᱛᱚ ᱴᱷᱤᱠ ᱜᱮᱭᱟ, ᱪᱚᱞᱚ᱾